ᱥᱤᱫᱩ ᱢᱩᱨᱢᱩ ᱫᱚ ᱚᱠᱟ ᱥᱮᱨᱢᱟᱭ ᱡᱟᱱᱟᱢ ᱞᱮᱱᱟ? ᱚᱯᱥᱮᱱ ᱮ ᱨᱮ ᱢᱮᱱᱟᱜᱼᱟ 1825 ᱥᱟᱞᱮ, ᱵᱤ ᱨᱮ ᱢᱮᱱᱟᱜᱼᱟ 1832 ᱥᱟᱞᱮ, ᱥᱤ ᱨᱮ ᱢᱮᱱᱟᱜᱼᱟ 1833 ᱥᱟᱞᱮ, ᱰᱤ ᱨᱮ ᱢᱮᱱᱟᱜᱼᱟ 1835 ᱥᱟᱞᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, 1825 ᱥᱟᱞᱮ᱾ 2 ᱱᱚᱢᱵᱚᱨ, ᱠᱟᱹᱱᱦᱩ ᱢᱩᱨᱢᱩ ᱫᱚ ᱚᱠᱟ ᱥᱮᱨᱢᱟᱭ ᱡᱟᱱᱟᱢ ᱞᱮᱱᱟ? ᱚᱯᱥᱮᱱ ᱮ ᱨᱮ ᱢᱮᱱᱟᱜᱼᱟ 1830 ᱥᱟᱞᱮ, ᱵᱤ ᱨᱮ ᱢᱮᱱᱟᱜᱼᱟ 1828 ᱥᱟᱞᱮ, ᱥᱤ ᱨᱮ ᱢᱮᱱᱟᱜᱼᱟ 1836 ᱥᱟᱞᱮ, ᱰᱤ ᱨᱮ ᱢᱮᱱᱟᱜᱼᱟ 1840 ᱥᱟᱞᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, 1828 ᱥᱟᱞᱮ᱾ 3 ᱱᱚᱢᱵᱚᱨ, ᱪᱟᱸᱫᱽ ᱢᱩᱨᱢᱩ ᱫᱚ ᱚᱠᱟ ᱥᱮᱨᱢᱟᱭᱮ ᱡᱟᱱᱟᱢ ᱞᱮᱱᱟ? ᱚᱯᱥᱮᱱ ᱮ ᱨᱮ ᱢᱮᱱᱟᱜᱼᱟ 1831 ᱥᱟᱞᱮ, ᱵᱤ ᱨᱮ ᱢᱮᱱᱟᱜᱼᱟ 1833 ᱥᱟᱞᱮ, ᱥᱤ ᱨᱮ ᱢᱮᱱᱟᱜᱼᱟ 1835 ᱥᱟᱞᱮ, ᱰᱤ ᱨᱮ ᱢᱮᱱᱟᱜᱼᱟ 1829 ᱥᱟᱞᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, 1831 ᱥᱟᱞᱮ᱾ 4 ᱱᱚᱢᱵᱚᱨ, ᱵᱷᱮᱨᱚ ᱢᱩᱨᱢᱩ ᱫᱚ ᱚᱠᱟ ᱥᱮᱨᱢᱟᱭᱮ ᱡᱟᱱᱟᱢ ᱞᱮᱱᱟ? ᱚᱯᱥᱮᱱ ᱮ ᱨᱮ ᱢᱮᱱᱟᱜᱼᱟ 1832 ᱥᱟᱞᱮ, ᱵᱤ ᱨᱮ ᱢᱮᱱᱟᱜᱼᱟ 1834 ᱥᱟᱞᱮ, ᱥᱤ ᱨᱮ ᱢᱮᱱᱟᱜᱼᱟ 1836 ᱥᱟᱞᱮ, ᱰᱤ ᱨᱮ ᱢᱮᱱᱟᱜᱼᱟ 1829 ᱥᱟᱞᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, 1834 ᱥᱟᱞᱮ᱾ ᱛᱤᱞᱠᱟᱹ ᱢᱩᱨᱢᱩ ᱫᱚ ᱚᱠᱟ ᱟᱛᱳ ᱨᱮᱱᱮ ᱛᱟᱦᱮᱸ ᱠᱟᱱᱟ? ᱚᱯᱥᱮᱱ ᱮ ᱨᱮ ᱢᱮᱱᱟᱜᱼᱟ ᱡᱷᱟᱨᱯᱟᱜᱚᱰᱟ, ᱵᱤ ᱨᱮ ᱢᱮᱱᱟᱜᱼᱟ ᱛᱤᱞᱚᱠᱯᱩᱨ, ᱥᱤ ᱨᱮ ᱢᱮᱱᱟᱜᱼᱟ ᱥᱟᱦᱟᱨᱵᱮᱰᱟ, ᱰᱤ ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, ᱛᱤᱞᱚᱠᱯᱩᱨ᱾ 6 ᱱᱚᱢᱵᱚᱨ, ᱛᱤᱞᱠᱟᱹ ᱢᱩᱨᱢᱩ ᱫᱚ ᱚᱠᱟ ᱥᱮᱨᱢᱟᱭᱮ ᱡᱟᱱᱟᱢ ᱞᱮᱱᱟ? ᱚᱯᱥᱮᱱ ᱮ ᱨᱮ ᱢᱮᱱᱟᱜᱼᱟ 1740 ᱥᱟᱞᱮ, ᱵᱤ ᱨᱮ ᱢᱮᱱᱟᱜᱼᱟ 1750 ᱥᱟᱞᱮ, ᱥᱤ ᱨᱮ ᱢᱮᱱᱟᱜᱼᱟ 1760 ᱥᱟᱞᱮ, ᱰᱤ ᱨᱮ ᱢᱮᱱᱟᱜᱼᱟ 1765 ᱥᱟᱞᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, 1750 ᱥᱟᱞᱮ᱾ 7 ᱱᱚᱢᱵᱚᱨ, ᱱᱤᱛᱚᱜ ᱛᱤᱞᱚᱠᱯᱩᱨ ᱫᱚ ᱵᱤᱦᱟᱨ ᱨᱮᱱᱟᱜ ᱚᱠᱟ ᱡᱤᱞᱟ ᱨᱮ ᱢᱮᱱᱟᱜᱼᱟ? ᱚᱯᱥᱮᱱ ᱮ ᱨᱮ ᱢᱮᱱᱟᱜᱼᱟ ᱵᱟᱸᱠᱟ ᱡᱤᱞᱟ, ᱵᱤ ᱨᱮ ᱢᱮᱱᱟᱜᱼᱟ ᱠᱟᱴᱤᱦᱟᱨ, ᱥᱤ ᱨᱮ ᱢᱮᱱᱟᱜᱼᱟ ᱠᱤᱥᱟᱱᱜᱚᱸᱡᱽ, ᱰᱤ ᱨᱮ ᱢᱮᱱᱟᱜᱼᱟ ᱵᱷᱟᱜᱟᱞᱯᱩᱨ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, ᱵᱷᱟᱜᱟᱞᱯᱩᱨ᱾ 8 ᱱᱚᱢᱵᱚᱨ, ᱛᱤᱞᱠᱟᱹ ᱢᱩᱨᱢᱩ ᱫᱚ ᱚᱠᱚᱭᱴᱟᱝ ᱤᱝᱨᱮᱡᱽ ᱥᱟᱦᱮᱵᱽ ᱢᱮᱫ ᱨᱮᱭ ᱛᱩᱧ ᱞᱮᱫᱮ ᱛᱮᱭ ᱜᱚᱡ ᱩᱛᱟᱹᱨ ᱮᱱᱟ? ᱚᱯᱥᱮᱱ ᱮ ᱨᱮ ᱢᱮᱱᱟᱜᱼᱟ ᱠᱚᱨᱱᱮᱞᱤᱭᱟᱥ, ᱵᱤ ᱨᱮ ᱢᱮᱱᱟᱜᱼᱟ ᱰᱟᱞᱦᱚᱡᱤ, ᱥᱤ ᱨᱮ ᱢᱮᱱᱟᱜᱼᱟ ᱠᱞᱤᱯᱞᱮᱱᱰ, ᱰᱤ ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱥᱤ, ᱠᱞᱤᱯᱞᱮᱱᱰ᱾ 9 ᱱᱚᱢᱵᱚᱨ, ᱯᱟᱹᱦᱤᱞ ᱵᱨᱤᱴᱤᱥ ᱯᱟᱞᱴᱚᱱ ᱪᱮᱛᱟᱱ ᱨᱮ ᱥᱟᱱᱛᱟᱲ ᱠᱚᱣᱟᱜ ᱞᱟᱹᱲᱦᱟᱹᱭ ᱫᱚ ᱚᱠᱟ ᱥᱮᱨᱢᱟ ᱦᱩᱭ ᱞᱮᱱᱟ? ᱚᱯᱥᱮᱱ ᱮ ᱨᱮ ᱢᱮᱱᱟᱜᱼᱟ 1760 ᱥᱟᱞᱮ, ᱵᱤ ᱨᱮ ᱢᱮᱱᱟᱜᱼᱟ 1780 ᱥᱟᱞᱮ ᱨᱮ, ᱥᱤ ᱨᱮ ᱢᱮᱱᱟᱜᱼᱟ 1775 ᱥᱟᱞᱮ ᱨᱮ, ᱰᱤ ᱨᱮ ᱢᱮᱱᱟᱜᱼᱟ 1784 ᱥᱟᱞᱮ ᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, 1784 ᱥᱟᱞᱮ ᱨᱮ᱾ 10 ᱱᱚᱢᱵᱚᱨ, ᱱᱚᱣᱟ ᱵᱨᱤᱴᱤᱥ ᱵᱤᱨᱳᱫᱷ ᱥᱟᱱᱛᱟᱲ ᱠᱚᱣᱟᱜ ᱞᱟᱹᱲᱦᱟᱹᱭ ᱫᱚ ᱚᱠᱚᱭ ᱟᱹᱭᱩᱨ ᱛᱮ ᱦᱩᱭ ᱞᱮᱱᱟ? ᱚᱯᱥᱮᱱ ᱮ ᱨᱮ ᱢᱮᱱᱟᱜᱼᱟ ᱵᱚᱞᱨᱟᱢ ᱴᱩᱰᱩ, ᱵᱤ ᱨᱮ ᱢᱮᱱᱟᱜᱼᱟ ᱪᱟᱢᱯᱟᱭ, ᱥᱤ ᱨᱮ ᱢᱮᱱᱟᱜᱼᱟ ᱛᱤᱞᱚᱠ ᱢᱩᱨᱢᱩ, ᱰᱤ ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱥᱤ, ᱛᱤᱞᱠᱟᱹ ᱢᱩᱨᱢᱩ᱾ 11 ᱱᱚᱢᱵᱚᱨ, ᱛᱤᱞᱠᱟᱹ ᱢᱩᱨᱢᱩ ᱫᱚ ᱪᱮᱫ ᱫᱟᱨᱮ ᱪᱚᱴ ᱠᱷᱚᱱ ᱠᱞᱤᱯᱞᱮᱱᱰ ᱥᱟᱦᱮᱵᱮ ᱛᱩᱧ ᱞᱮᱫᱮᱭᱟ? ᱚᱯᱥᱮᱱ ᱮ ᱨᱮ ᱢᱮᱱᱟᱜᱼᱟ ᱛᱟᱞᱮ ᱫᱟᱨᱮ, ᱵᱤ ᱨᱮ ᱢᱮᱱᱟᱜᱼᱟ ᱵᱟᱲᱮ ᱫᱟᱨᱮ, ᱥᱤ ᱨᱮ ᱢᱮᱱᱟᱜᱼᱟ ᱩᱞ ᱫᱟᱨᱮ, ᱰᱤ ᱨᱮ ᱢᱮᱱᱟᱜᱼᱟ ᱡᱚᱡᱚ ᱫᱟᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱛᱟᱞᱮ ᱫᱟᱨᱮ᱾ 12 ᱱᱚᱢᱵᱚᱨ, ᱛᱤᱞᱠᱟᱹ ᱢᱩᱨᱢᱩ ᱫᱚ ᱚᱠᱟ ᱴᱷᱟᱶ ᱨᱮᱠᱚ ᱯᱟᱹᱥᱤ ᱞᱮᱫᱮᱭᱟ? ᱱᱚᱣᱟ ᱨᱮᱱᱟᱜ ᱛᱮᱞᱟ ᱫᱚ ᱦᱩᱭᱩᱜᱼᱟ ᱵᱷᱟᱜᱟᱞᱯᱩᱨ ᱱᱟᱜᱽᱨᱟᱦᱟ ᱨᱮᱭᱟᱜ ᱫᱚᱵᱷᱟᱹᱴᱤᱭᱟᱹ ᱨᱮ ᱢᱮᱱᱟᱜ ᱵᱟᱲᱮ ᱫᱟᱨᱮ ᱨᱮᱠᱚ ᱯᱟᱹᱥᱤ ᱞᱮᱫᱮᱭᱟ᱾